ᱱᱚᱛᱮ, ᱱᱚᱛᱮ ᱦᱮᱡ ᱦᱩᱭ ᱠᱟᱱᱟ᱾ ᱟᱲᱟᱜ ᱮᱢᱮ᱾ ᱱᱚᱛᱮᱢ ᱞᱟᱹᱭᱟᱫ ᱢᱮᱭᱟ᱾ ᱟᱲᱟᱜ, ᱟᱲᱟᱜ ᱮᱢᱮ᱾ ᱪᱮᱫ ᱞᱟᱹᱭ ᱢᱮ ᱥᱮ ᱪᱮᱫ? ᱟᱲᱟᱜ ᱮᱢᱮ᱾ ᱪᱮᱫ ᱠᱷᱟᱹᱛᱤᱨ ᱟᱲᱟᱜ ᱮᱭᱟ? ᱥᱟᱱᱟᱢ ᱠᱚ ᱡᱚᱦᱟᱨ ᱜᱮ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ, ᱦᱮᱸ, ᱮᱴᱠᱮᱴᱚᱬᱮ ᱨᱮ ᱢᱤᱱᱟᱹᱧᱟ ᱟᱹᱰᱤ ᱡᱳᱨ, ᱵᱤᱴᱤ ᱵᱟᱠᱚ ᱦᱚᱵᱚᱨ ᱦᱚᱪᱚᱣᱟᱹᱧ ᱠᱟᱱᱟ᱾ ᱚᱱᱟ ᱠᱷᱟᱹᱛᱤᱨ ᱱᱚᱰᱮ ᱟᱯᱮ ᱯᱷᱟᱭᱥᱟᱞᱟᱭ ᱯᱮ, ᱵᱤᱴᱤ ᱚᱠᱚᱭ ᱦᱚᱵᱚᱨᱮᱭᱟᱭ? ᱵᱤᱴᱤ ᱫᱚ ᱤᱧ ᱜᱤᱧ ᱦᱚᱵᱚᱨᱮᱭᱟ, ᱪᱮᱫᱟᱜ ᱥᱮ ᱟᱢ ᱫᱚ ᱵᱟᱝᱟ, ᱦᱮᱸ? ᱤᱧ, ᱤᱧ, ᱤᱧ᱾ ᱟᱢ? ᱫᱮ ᱱᱚᱛᱮ ᱢᱮ᱾ ᱟᱢᱮᱢ ᱦᱚᱵᱚᱨᱮᱭᱟ? ᱤᱧᱤᱧ ᱵᱤᱴᱤ ᱠᱚ ᱤᱫᱤ ᱠᱮᱫᱮᱭᱟ᱾ ᱵᱤᱴᱤ ᱠᱚ ᱤᱫᱤ ᱠᱮᱫᱮᱭᱟ, ᱤᱧᱤᱧ ᱦᱚᱵᱚᱨᱮᱭᱟ ᱢᱮᱱᱛᱮ ᱠᱚ ᱤᱫᱤ ᱠᱮᱫᱮᱭᱟ᱾ ᱪᱮᱫᱟᱜ ᱥᱮ ᱟᱯᱮ ᱥᱟᱱᱟᱢ ᱱᱚᱰᱮ ᱡᱚᱡᱽ ᱯᱮ, ᱟᱯᱮ ᱜᱮ ᱵᱤᱪᱟᱹᱨ ᱯᱮ᱾ ᱟᱞᱮ ᱱᱚᱜᱼᱚᱭ ᱞᱮ ᱛᱤᱸᱜᱩ ᱟᱠᱟᱱᱟ, ᱵᱤᱴᱤ ᱱᱚᱜᱼᱚᱭ ᱢᱮᱱᱟᱭᱟ᱾ ᱟᱞᱮ ᱯᱮ ᱦᱚᱲᱟᱜ ᱢᱮᱫᱦᱟ ᱠᱚᱭᱚᱜ ᱯᱮ, ᱵᱤᱴᱤ ᱚᱠᱚᱭ ᱞᱮᱠᱟᱭ ᱧᱮᱞᱚᱜ ᱠᱟᱱᱟ? ᱵᱤᱴᱤ ᱚᱠᱚᱭ ᱞᱮᱠᱟ? ᱵᱤᱴᱤ, ᱠᱚᱭᱚᱜ ᱢᱮ, ᱦᱟᱱᱛᱮ ᱠᱚᱭᱚᱜ ᱢᱮ, ᱠᱮᱢᱮᱨᱟ ᱥᱮᱱ ᱠᱚᱭᱚᱜ ᱢᱮ᱾ ᱵᱤᱴᱤ ᱚᱠᱚᱭ ᱞᱮᱠᱟᱭ ᱧᱮᱞᱚᱜ ᱠᱟᱱᱟ? ᱤᱧ ᱞᱮᱠᱟ, ᱤᱧ ᱞᱮᱠᱟ ᱧᱮᱞᱚᱜ ᱠᱟᱱᱟ᱾ ᱟᱢ ᱞᱮᱠᱟ? ᱱᱚᱣᱟ ᱵᱟᱢ ᱧᱮᱞᱮᱫ ᱞᱤᱧᱟ, ᱢᱤᱫ ᱥᱚᱢᱟᱱ ᱞᱤᱧ ᱧᱮᱞᱚᱜ ᱠᱟᱱᱟ᱾ ᱵᱟᱝᱟ, ᱵᱤᱴᱤ ᱤᱧ ᱞᱮᱠᱟᱭ ᱧᱮᱞᱚᱜ ᱠᱟᱱᱟ᱾ ᱱᱚᱜᱼᱚᱭ ᱛᱤ ᱠᱚ, ᱤᱧᱟᱹᱜ ᱛᱤ, ᱵᱤᱴᱤᱭᱟᱜ ᱛᱤ, ᱢᱤᱫ ᱨᱚᱠᱚᱢ ᱨᱟᱢᱟ ᱠᱚ᱾ ᱱᱚᱜᱼᱚᱭ ᱵᱤᱴᱤ, ᱟᱢ ᱜᱮ ᱵᱟᱲᱮ ᱞᱟᱹᱭ ᱢᱮ, ᱟᱢ ᱜᱮ ᱵᱟᱲᱮ ᱞᱟᱹᱭ ᱢᱮ, ᱟᱢ ᱚᱠᱚᱭ ᱞᱮᱠᱟᱢ ᱧᱮᱞᱚᱜ ᱠᱟᱱᱟ? ᱵᱤᱴᱤ, ᱱᱚᱰᱮ ᱠᱚᱭᱚᱜ ᱢᱮ, ᱠᱮᱢᱮᱨᱟ ᱨᱮ ᱠᱚᱭᱚᱜ ᱢᱮ᱾ ᱞᱟᱹᱭ ᱢᱮ, ᱟᱭᱳ ᱞᱮᱠᱟᱧ ᱧᱮᱞᱚᱜ ᱠᱟᱱᱟ᱾ ᱚᱠᱚᱭ ᱞᱮᱠᱟ ᱵᱤᱴᱤ? ᱞᱟᱹᱭ ᱢᱮ, ᱞᱟᱹᱭ ᱢᱮ, ᱢᱟ ᱞᱮᱠᱟᱧ ᱧᱮᱞᱚᱜ ᱠᱟᱱᱟ, ᱞᱟᱹᱭ ᱢᱮ᱾ ᱵᱤᱴᱤ, ᱚᱠᱟ ᱟᱭᱳ ᱞᱮᱠᱟᱢ ᱧᱮᱞᱚᱜ ᱠᱟᱱᱟ ᱥᱮ ᱵᱟᱵᱟ ᱞᱮᱠᱟ? ᱤᱧ ᱞᱮᱠᱟᱢ ᱧᱮᱞᱚᱜ ᱠᱟᱱᱟ ᱥᱮ? ᱵᱟᱝᱟ᱾ ᱵᱤᱴᱤ, ᱢᱩᱞᱩᱡ ᱢᱮᱥᱟᱭ ᱞᱟᱸᱫᱟ ᱟᱹᱫᱤᱧᱟ᱾ ᱤᱧ ᱞᱮᱠᱟ, ᱦᱮᱸ? ᱤᱧ ᱞᱮᱠᱟᱢ ᱧᱮᱞᱚᱜ ᱠᱟᱱᱟ ᱥᱮ? ᱵᱟᱵᱟ ᱜᱮᱫᱚ? ᱮ ᱤᱧ ᱞᱮᱠᱟᱢ ᱧᱮᱞᱚᱜ ᱠᱟᱱᱟ ᱥᱮ? ᱵᱟᱝᱟ᱾ ᱵᱤᱴᱤ ᱵᱟᱭ ᱞᱟᱹᱭᱮᱜᱼᱟ᱾ ᱵᱤᱴᱤ, ᱱᱚᱣᱟ ᱫᱚ ᱵᱮᱥ ᱵᱟᱢ ᱠᱟᱹᱢᱤᱭᱮᱜᱼᱟ᱾ ᱵᱤᱴᱤ, ᱱᱚᱣᱟ ᱫᱚ ᱵᱮᱥ ᱵᱟᱢ ᱠᱟᱹᱢᱤᱭᱮᱜᱼᱟ᱾ ᱟᱢ ᱞᱟᱹᱭᱛᱮ ᱦᱩᱭᱟᱢᱟ ᱱᱚᱰᱮ ᱚᱠᱚᱭ ᱞᱮᱠᱟᱢ ᱧᱮᱞᱚᱜ ᱠᱟᱱᱟ᱾ ᱤᱧ ᱦᱚᱸ, ᱦᱟᱯᱮ, ᱤᱧ ᱴᱷᱮᱡ ᱢᱤᱫ ᱫᱷᱟᱣ ᱦᱟᱯᱮ᱾ ᱪᱮᱫᱟᱜ? ᱦᱟᱯᱮ, ᱱᱟᱥᱮᱱᱟᱜ ᱵᱤᱴᱤ ᱧᱮᱞᱮ ᱯᱮ, ᱯᱩᱨᱟᱹ ᱤᱧᱟᱹᱜ ᱢᱩ ᱧᱮᱞ ᱯᱮ, ᱵᱤᱴᱤᱭᱟᱜ ᱢᱩ ᱢᱤᱫ ᱨᱚᱠᱚᱢ, ᱢᱮᱫ ᱧᱮᱞ ᱯᱮ, ᱤᱧ ᱦᱚᱸ ᱟᱡ ᱞᱮᱠᱟ ᱜᱤᱧ ᱠᱚᱭᱚᱜᱮᱜᱼᱟ ᱱᱚᱜᱼᱚᱭ᱾ ᱟᱡ ᱦᱚᱸ ᱤᱧ ᱞᱮᱠᱟ ᱜᱮ᱾ ᱟᱪᱪᱷᱟ, ᱧᱮᱞ ᱯᱮ, ᱤᱧ ᱠᱚᱭᱚᱜ ᱤᱧ ᱯᱮ, ᱵᱤᱴᱤ ᱤᱧ ᱞᱮᱠᱟᱧ ᱥᱴᱟᱭᱤᱞ ᱠᱟᱫᱟ, ᱤᱧ ᱞᱮᱠᱟ ᱧᱮᱞᱚᱜᱼᱟ ᱥᱮ? ᱥᱴᱟᱭᱤᱞ ᱛᱮᱫ, ᱥᱴᱟᱭᱤᱞ ᱛᱮᱫ ᱵᱤᱴᱤ ᱟᱢ ᱫᱚ᱾ ᱦᱮᱸ, ᱧᱮᱞ ᱛᱟᱭ ᱢᱮᱥᱮ, ᱧᱮᱞ ᱛᱟᱭ ᱢᱮ, ᱛᱤ ᱠᱚ ᱥᱚᱨᱚᱲ ᱨᱮᱠᱷᱟ ᱯᱩᱨᱟᱹ ᱥᱚᱢᱟᱱ ᱛᱤ ᱛᱟᱭ, ᱤᱧᱟᱹᱜ ᱦᱚᱸ ᱥᱚᱢᱟᱱ ᱛᱤ᱾ ᱦᱮᱸ? ᱟᱨ ᱵᱟᱪᱮᱛᱟ? ᱮᱭ, ᱠᱚᱞᱚᱨ ᱧᱮᱞ ᱯᱮ, ᱤᱧ ᱞᱮᱠᱟ ᱱᱚᱜᱼᱚᱭ, ᱵᱤᱴᱤ, ᱵᱤᱴᱤ, ᱤᱧ ᱞᱮᱠᱟ᱾ ᱟᱢ ᱞᱮᱠᱟ ᱫᱚ ᱵᱟᱝᱟ, ᱟᱢ ᱞᱮᱠᱟ ᱫᱚ ᱵᱟᱝᱟ, ᱤᱧ ᱞᱮᱠᱟ ᱵᱟᱢ ᱧᱮᱞᱚᱜ ᱛᱮ ᱵᱤᱴᱤ, ᱤᱧ ᱞᱮᱠᱟ ᱥᱮ? ᱟᱞᱚᱢ ᱴᱷᱮᱞᱟᱭᱟ ᱪᱮ, ᱚᱱᱟ ᱢᱳᱵᱟᱭᱤᱞ ᱵᱷᱤᱛᱤᱨ ᱨᱮᱢ ᱥᱟᱢᱵᱟᱭᱟ ᱥᱮ? ᱟᱢ ᱜᱮᱛᱚᱢ ᱵᱚᱞᱚ ᱤᱫᱤᱜ ᱠᱟᱱᱟ, ᱟᱢ ᱜᱮᱢ ᱥᱟᱢᱵᱟᱭ ᱠᱟᱱᱟ᱾ ᱢᱳᱵᱟᱭᱤᱞ ᱠᱮᱢᱮᱨᱟ ᱵᱷᱤᱛᱤᱨ ᱨᱮ ᱥᱟᱢᱵᱟᱭ ᱞᱟᱹᱜᱤᱫ ᱵᱤᱴᱤ, ᱦᱮᱸ᱾ ᱵᱤᱴᱤ, ᱟᱢ ᱟᱭᱳ ᱛᱮᱦᱮᱧ ᱤᱧ ᱥᱟᱞᱟᱜ ᱮ ᱡᱩᱠᱛᱤ ᱠᱟᱜᱼᱟᱭ, ᱡᱩᱠᱛᱤ ᱠᱟᱜᱼᱟᱭ, ᱟᱢ ᱫᱚ ᱪᱮᱛᱟ ᱟᱡ ᱞᱮᱠᱟᱢ ᱧᱮᱞᱚᱜ ᱠᱟᱱᱟ᱾ ᱦᱳᱭ, ᱤᱧ ᱞᱮᱠᱟ, ᱤᱧ ᱞᱮᱠᱟ᱾ ᱢᱮᱱᱠᱷᱟᱱ ᱤᱧᱟᱹᱜ ᱰᱤᱢᱟᱱᱰ ᱛᱟᱦᱮᱱ ᱠᱟᱱᱟ, ᱤᱧ ᱞᱮᱠᱟᱢ ᱧᱮᱞᱚᱜ ᱠᱟᱱᱟ᱾ ᱵᱟᱝᱟ, ᱵᱟᱝᱟ, ᱱᱚᱣᱟ ᱛᱤᱥ ᱦᱚᱸ ᱵᱟᱭ ᱦᱩᱭ ᱫᱟᱲᱮᱭᱟᱜᱼᱟ᱾ ᱴᱷᱤᱠ ᱜᱮᱭᱟ᱾ ᱧᱮᱞ ᱢᱮ, ᱧᱮᱞ ᱢᱮ᱾ ᱵᱤᱴᱤ, ᱤᱧ ᱞᱮᱠᱟᱢ ᱧᱮᱞᱚᱜ ᱠᱟᱱᱟ ᱥᱮ ᱜᱤᱫᱟᱹ? ᱦᱳᱭ᱾ ᱪᱮᱞᱮ, ᱪᱮᱞᱮ, ᱵᱤᱴᱤ᱾ ᱪᱮᱞᱮ, ᱟᱢᱮ ᱨᱟᱹᱜᱤ ᱠᱟᱫ ᱢᱮᱛᱮ ᱰᱷᱤᱡ ᱮᱱᱟ ᱟᱢ ᱴᱷᱮᱱ᱾ ᱰᱷᱤᱡ ᱮᱱᱟ, ᱦᱳᱭ, ᱥᱟᱵᱮ ᱢᱮ᱾ ᱫᱮᱞᱟ᱾ ᱥᱟᱵᱮ ᱢᱮ᱾ ᱫᱮᱞᱟ ᱜᱮ᱾ ᱴᱷᱤᱠ ᱜᱮᱭᱟ᱾ ᱳᱦᱳ᱾ ᱵᱤᱴᱤᱧ ᱠᱩᱞᱤᱭᱮ ᱜᱤᱭᱟᱹᱧ, ᱞᱟᱹᱭ ᱦᱚᱪᱚᱭᱟ, ᱛᱮᱦᱮᱧ ᱵᱟᱝ ᱨᱮᱦᱚᱸ, ᱜᱟᱯᱟ ᱵᱟᱝ ᱨᱮᱦᱚᱸ, ᱢᱮᱭᱟᱝ ᱨᱮᱦᱚᱸ, ᱮᱸᱫᱽᱨᱟᱭ ᱨᱮᱦᱚᱸ, ᱢᱤᱫ ᱪᱟᱸᱫᱚ ᱯᱚᱨᱮ, ᱵᱟᱨ ᱪᱟᱸᱫᱚ ᱯᱚᱨᱮ, ᱢᱤᱫ ᱥᱮᱨᱢᱟ ᱯᱚᱨᱮ, ᱵᱟᱨ ᱥᱮᱨᱢᱟ ᱯᱚᱨᱮ, ᱡᱟᱦᱟᱸ ᱛᱤᱥᱮ ᱨᱚᱲᱟᱭ ᱱᱩᱭ ᱵᱤᱴᱤ, ᱵᱤᱴᱤᱭᱟᱜ ᱢᱚᱪᱟ ᱠᱷᱚᱱᱤᱧ ᱟᱸᱡᱚᱢ ᱦᱚᱪᱚ ᱯᱮ ᱛᱟᱵᱚᱱᱟ, ᱵᱤᱴᱤ ᱚᱠᱟ ᱞᱮᱠᱟᱭ ᱧᱮᱞᱚᱜ ᱠᱟᱱᱟ᱾ ᱟᱡ ᱜᱮ ᱦᱟᱸᱜ ᱮ ᱞᱟᱹᱭᱟᱭ ᱚᱠᱚᱭ ᱞᱮᱠᱟᱭ ᱧᱮᱞᱚᱜ ᱠᱟᱱᱟ᱾ ᱟᱨ ᱥᱟᱱᱟᱢ ᱦᱚᱲ ᱠᱚ ᱡᱩᱫᱤ ᱯᱮ ᱴᱷᱤᱠᱟᱹ ᱫᱟᱲᱮᱭᱟᱜ ᱠᱟᱱ ᱠᱷᱟᱱ, ᱠᱚᱢᱮᱱᱴ ᱠᱟᱛᱮ ᱵᱟᱲᱟᱭ ᱦᱚᱪᱚ ᱞᱤᱧ ᱯᱮ᱾ ᱟᱹᱞᱤᱧ ᱫᱤᱱ ᱦᱤᱞᱳᱜ ᱞᱤᱧ ᱛᱟᱯᱟᱢ ᱠᱟᱱᱟ, ᱵᱤᱴᱤ ᱫᱚ ᱚᱠᱚᱭ ᱞᱮᱠᱟᱭ ᱧᱮᱞᱚᱜ ᱠᱟᱱᱟ? ᱠᱚᱱᱯᱷᱤᱭᱩᱡᱽ ᱨᱮᱞᱤᱧ ᱛᱟᱦᱮᱱ ᱠᱟᱱᱟ᱾ ᱠᱚᱱᱯᱷᱤᱭᱩᱡᱽ ᱨᱮᱞᱤᱧ ᱛᱟᱦᱮᱱ ᱠᱟᱱᱟ᱾ ᱢᱩ ᱡᱩᱫᱤ ᱤᱧᱤᱧ ᱞᱟᱹᱭᱮᱜᱼᱟ ᱤᱧ ᱞᱮᱠᱟ, ᱟᱡ ᱞᱮᱠᱟ᱾ ᱢᱮᱫ ᱡᱩᱫᱤᱧ ᱞᱟᱹᱭᱮᱜᱼᱟ ᱤᱧ ᱞᱮᱠᱟ, ᱟᱲᱟᱝ ᱦᱚᱸ ᱟᱡ ᱞᱮᱠᱟ᱾ ᱩᱵ ᱧᱮᱞ ᱯᱮ, ᱤᱧᱟᱹᱜ ᱱᱚᱜᱼᱚᱭ ᱱᱚᱝᱠᱟᱱ ᱩᱵ, ᱵᱤᱴᱤᱭᱟᱜ ᱩᱵ, ᱯᱩᱨᱟᱹ ᱥᱚᱢᱟᱱ ᱩᱵ ᱛᱟᱹᱞᱤᱧ ᱟᱹᱞᱤᱧ᱾ ᱩᱵ ᱫᱚᱧ ᱯᱟᱹᱛᱭᱟᱹᱜ ᱠᱟᱱᱟ, ᱢᱮᱫᱦᱟ ᱠᱤᱱᱛᱩ ᱤᱧ ᱞᱮᱠᱟᱱ ᱛᱟᱭ᱾ ᱠᱚᱭᱚᱜ, ᱠᱚᱭᱚᱜ, ᱤᱧ ᱞᱮᱠᱟ ᱢᱮᱫᱦᱟ ᱛᱟᱭ᱾ ᱚᱱᱮ ᱛᱚ ᱵᱚᱲᱚ ᱵᱚᱲᱚ ᱢᱩᱥᱠᱤᱞ ᱨᱤᱧ ᱯᱟᱲᱟᱣᱮᱱᱟ᱾ ᱟᱨ ᱠᱚᱞᱚᱨ ᱦᱚᱸ ᱯᱩᱨᱟᱹ ᱥᱚᱢᱟᱱ ᱛᱟᱹᱞᱤᱧᱟ, ᱵᱟᱢ ᱧᱮᱞᱮᱫ ᱛᱟᱹᱞᱤᱧᱟ? ᱵᱤᱴᱤ ᱟᱨ ᱤᱧᱟᱹᱜ᱾ ᱦᱳᱭ, ᱦᱳᱭ, ᱦᱳᱭ᱾ ᱵᱮᱥ ᱜᱮᱭᱟᱵᱤᱱ, ᱵᱮᱥ ᱜᱮ ᱨᱮᱜᱮ ᱱᱟᱯᱟᱭ ᱨᱮᱜᱮ ᱛᱟᱦᱮᱸ ᱠᱚᱜ ᱵᱤᱱ᱾ ᱛᱚ ᱥᱟᱱᱟᱢ ᱠᱚ ᱱᱚᱣᱟ ᱵᱟᱲᱟᱭ ᱦᱚᱪᱚ ᱵᱟᱠᱷᱨᱟ ᱵᱤᱴᱤ ᱱᱚᱰᱮ ᱞᱤᱧ ᱟᱹᱜᱩ ᱞᱮᱫᱮᱭᱟ᱾ ᱵᱤᱴᱤᱭᱟᱜ ᱵᱷᱤᱰᱤᱭᱳ ᱠᱚ ᱵᱟᱝ ᱦᱮᱡ ᱵᱟᱲᱟ ᱟᱠᱟᱱᱟ, ᱱᱚᱜᱼᱚᱭ ᱱᱤᱭᱟᱹ ᱵᱟᱨᱥᱤᱧ ᱵᱟᱝ ᱦᱮᱡ ᱵᱟᱲᱟ ᱟᱠᱟᱱᱟ᱾ ᱵᱤᱴᱤᱭᱟᱜ ᱦᱟᱞᱪᱟᱞ ᱵᱷᱤᱰᱤᱭᱳ ᱠᱚ ᱵᱟᱝ ᱦᱮᱡ ᱟᱠᱟᱱᱟ᱾ ᱛᱚ ᱵᱤᱴᱤᱭᱟᱜ ᱦᱟᱞᱪᱟᱞ ᱵᱷᱤᱰᱤᱭᱳ ᱞᱮᱠᱟᱛᱮ ᱱᱚᱣᱟ ᱵᱷᱤᱰᱤᱭᱳ ᱦᱚᱸ ᱟᱹᱜᱩ ᱦᱩᱭ ᱞᱮᱱᱟ᱾ ᱵᱤᱴᱤ ᱱᱤᱛᱚᱜ ᱯᱩᱨᱟᱹ ᱵᱤᱱᱫᱟᱥ ᱨᱮ ᱦᱮᱱᱟᱭᱟ᱾ ᱯᱩᱨᱟᱹ ᱵᱤᱱᱫᱟᱥ᱾ ᱵᱤᱴᱤ ᱡᱟᱦᱟᱸ ᱜᱮ ᱛᱟᱞᱟᱨᱮ ᱨᱩᱣᱟᱹᱜ ᱠᱟᱱ ᱛᱟᱦᱮᱸᱜ ᱟᱭ, ᱴᱟᱺᱰᱤ ᱠᱚ ᱧᱟᱢ ᱵᱟᱲᱟ ᱞᱮᱫᱮᱭᱟ, ᱞᱟᱡ ᱠᱚ ᱠᱷᱟᱨᱟᱯ ᱞᱮᱱ ᱛᱟᱭᱟ, ᱴᱷᱚᱱᱰᱟ ᱠᱚ ᱧᱟᱢ ᱞᱮᱫᱮᱭᱟ, ᱟᱹᱪᱤᱢ ᱠᱟᱱ ᱛᱟᱦᱮᱸᱜ ᱟᱭ, ᱚᱱᱟ ᱱᱤᱛ ᱫᱚ ᱦᱟᱸᱜ ᱯᱩᱨᱟᱹᱭ ᱯᱷᱩᱨᱛᱤ ᱜᱮᱭᱟᱭ, ᱱᱤᱛ ᱫᱚᱭ ᱵᱮᱥ ᱜᱮᱭᱟᱭ᱾ ᱱᱤᱛ ᱱᱩᱱᱟᱹᱜ ᱜᱷᱟᱹᱲᱤᱡ ᱠᱚᱭᱚᱜ ᱵᱟᱲᱟᱭᱮᱫᱼᱟᱭ, ᱟᱹᱪᱤᱢ ᱦᱚᱸ ᱵᱟᱭ ᱟᱹᱪᱤᱢ ᱠᱟᱜᱼᱟᱭ, ᱠᱷᱩᱜ ᱦᱚᱸ ᱵᱟᱭ ᱠᱷᱩᱜ ᱠᱟᱜᱼᱟᱭ, ᱠᱤ ᱞᱟᱡ ᱠᱚᱦᱚᱸ ᱵᱟᱝ ᱜᱟᱰᱜᱩᱰ ᱵᱟᱝ ᱥᱟᱰᱮ ᱟᱠᱟᱱ ᱛᱟᱭᱟ, ᱵᱮᱥ ᱜᱮᱭᱟᱭ, ᱯᱩᱨᱟᱹ ᱢᱚᱴᱟᱢᱩᱴᱤ ᱯᱷᱩᱨᱛᱤ ᱜᱮᱭᱟᱭ᱾ ᱡᱟᱹᱯᱤᱫ ᱮᱵᱷᱮᱱ ᱠᱟᱛᱮ ᱞᱤᱧ ᱟᱹᱜᱩ ᱠᱟᱫᱮ ᱛᱮ ᱟᱨᱦᱚᱸᱭ ᱠᱚᱭᱚᱜ ᱵᱟᱲᱟᱭᱮᱫᱼᱟᱭ, ᱵᱟᱠᱷᱟᱡ ᱫᱚ ᱱᱚᱝᱠᱟᱭ ᱵᱷᱚᱪᱚᱲ ᱵᱷᱚᱪᱚᱲᱚᱜᱼᱟᱭ᱾ ᱠᱷᱟᱹᱞᱤ ᱟᱯᱱᱟᱨ ᱜᱮᱢ ᱞᱟᱸᱜᱟ ᱪᱟᱵᱟᱜᱼᱟ, ᱪᱮᱫ ᱠᱚᱭ ᱨᱚᱲᱮᱫᱼᱟᱭ᱾ ᱠᱷᱟᱹᱞᱤ ᱢᱟᱱᱮ ᱛᱮᱞᱟ ᱮᱢ ᱮᱢ ᱛᱮᱢ ᱞᱟᱸᱜᱟ ᱪᱟᱵᱟᱜᱼᱟ᱾ ᱦᱮᱸ, ᱦᱮᱸ, ᱭᱟ, ᱦᱮᱸ, ᱟᱵᱩ ᱵᱩ, ᱟᱨ ᱨᱟᱜ ᱡᱚᱠᱷᱟᱡ ᱫᱚ ᱞᱟᱹᱭᱟ, ᱛᱷᱤᱨᱚᱜ ᱢᱮ᱾ ᱟᱨ ᱨᱟᱜ ᱡᱚᱠᱷᱟᱡ ᱫᱚ ᱞᱟᱹᱭᱟ, "ᱟᱢᱟ, ᱟᱢᱟ᱾" ᱚᱱᱠᱟ ᱫᱚᱠᱚ ᱨᱟᱜ ᱜᱮᱭᱟ᱾ ᱡᱚᱛᱚ ᱜᱤᱫᱽᱨᱟᱹ ᱜᱮᱠᱚ ᱚᱱᱠᱟ, "ᱟᱢᱟ", ᱚᱱᱠᱟ ᱟᱠᱚ᱾ ᱵᱟᱝᱟ, ᱱᱩᱭ ᱫᱚ ᱢᱟᱭ ᱦᱚᱦᱚᱧᱟ, "ᱮ ᱢᱟ᱾" ᱟᱢᱟ, ᱤᱧ, ᱟᱵᱵᱟ, ᱟᱵᱵᱟ᱾ ᱵᱟᱵᱟ ᱠᱚᱫᱚ ᱛᱤᱥ ᱦᱚᱸ ᱵᱟᱭ ᱞᱟᱹᱭ ᱠᱟᱜᱼᱟ᱾ ᱚᱱᱠᱟ ᱦᱟᱸᱜ ᱮ ᱨᱟᱜᱟᱭ, ᱜᱟᱯᱟ ᱢᱮᱭᱟᱝ ᱠᱷᱟᱱ ᱦᱟᱸᱜ ᱮᱢ ᱧᱮᱞᱟ᱾ ᱟᱫᱚ ᱟᱢ ᱞᱮᱠᱟᱭ ᱨᱟᱜᱽ ᱞᱟᱜᱟᱜ᱾ ᱵᱤᱴᱤ, ᱦᱟᱯᱮᱱ ᱵᱤᱴᱤ, ᱯᱷᱟᱭᱱᱟᱞ ᱞᱟᱹᱭ ᱟᱠᱚᱢ, ᱛᱤᱱᱟᱹᱜ ᱯᱷᱩᱨᱛᱤ ᱨᱮ ᱢᱮᱱᱟᱢᱟ? ᱟᱹᱰᱤ ᱯᱷᱩᱨᱛᱤ ᱨᱮ ᱢᱮᱱᱟᱹᱧᱟ᱾ ᱵᱤᱴᱤᱭᱟᱜ ᱦᱟᱞᱪᱟᱞ ᱱᱚᱣᱟ ᱴᱟᱭᱴᱮᱞ ᱵᱷᱤᱰᱤᱭᱳ ᱨᱮ ᱠᱟᱹᱴᱤᱡ ᱞᱟᱹᱭ ᱟᱠᱚᱢ ᱥᱟᱱᱟᱢ ᱦᱚᱲ ᱠᱚ᱾ ᱠᱟᱹᱴᱤᱡ ᱢᱟᱥᱮ᱾ ᱢᱟᱥᱮ, ᱢᱟᱥᱮ ᱞᱟᱹᱭ ᱠᱚᱢ᱾ ᱛᱤᱱᱟᱹᱜ ᱯᱷᱩᱨᱛᱤ ᱨᱮ ᱢᱮᱱᱟᱢᱟ? ᱟᱪᱪᱷᱟ, ᱯᱷᱟᱭᱱᱟᱞ ᱢᱤᱫ ᱫᱷᱟᱣ ᱵᱚᱱ ᱨᱚᱲ ᱦᱚᱪᱚᱭᱟ, ᱦᱮᱸ? ᱪᱮᱥᱴᱟ ᱧᱚᱜ ᱞᱟᱹᱜᱤᱫ᱾ ᱵᱤᱴᱤ, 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 ᱵᱤᱴᱤ᱾ ᱱᱟᱛᱮ, ᱱᱟᱛᱮ, ᱪᱮᱫ, ᱪᱮᱫ, ᱪᱮᱫ ᱱᱚᱣᱟ ᱫᱚ? ᱪᱮᱫ ᱢᱟ? ᱪᱮᱫ, ᱪᱮᱫ ᱠᱟᱱᱟ? ᱪᱮᱫ ᱠᱟᱱᱟ? ᱱᱚᱣᱟ ᱪᱮᱫ ᱠᱟᱱᱟ? ᱡᱟᱹᱯᱤᱫ ᱮᱵᱷᱮᱱ ᱠᱟᱱᱟ, ᱨᱚᱲ ᱜᱮ ᱵᱟᱭ ᱚᱰᱚᱠᱚᱜ ᱠᱟᱱᱟ᱾ ᱵᱟᱝ, ᱨᱚᱲ, ᱪᱮᱫ ᱜᱮ ᱨᱚᱲ ᱜᱮ ᱵᱟᱝ᱾ ᱪᱮᱫ ᱦᱚᱸ ᱨᱚᱲ ᱜᱮ ᱵᱟᱝ᱾ ᱪᱮᱫ ᱦᱚᱸ ᱨᱚᱲ ᱜᱮ ᱵᱟᱝ᱾ ᱵᱟᱭ ᱨᱚᱲᱮᱜᱼᱟ᱾ ᱴᱷᱤᱠ ᱜᱮᱭᱟ ᱛᱚᱵᱮ, ᱥᱟᱱᱟᱢ ᱠᱚ, ᱵᱤᱴᱤ ᱛᱮᱦᱮᱧ ᱵᱟᱭ ᱨᱚᱲᱮᱜᱼᱟ, ᱱᱚᱣᱟ ᱠᱷᱟᱹᱛᱤᱨ ᱡᱟᱹᱯᱤᱫ ᱮᱵᱷᱮᱱ ᱟᱠᱟᱱᱟ᱾ ᱡᱟᱹᱯᱤᱫ ᱮᱵᱷᱮᱱ ᱞᱮᱠᱷᱟᱱ ᱢᱟ ᱪᱮᱫ ᱠᱚ ᱛᱟᱨᱮᱢ ᱧᱮᱞ ᱧᱟᱢᱟ᱾ ᱚᱱᱟ ᱠᱷᱟᱹᱛᱤᱨ ᱦᱟᱱᱟ ᱱᱟᱣᱟᱭ ᱠᱚᱭᱚᱜᱮᱜᱼᱟ, ᱱᱚᱛᱮ ᱥᱟᱢᱱᱟ ᱛᱮ᱾ ᱱᱚᱛᱮ ᱥᱟᱢᱱᱟ ᱛᱮᱵᱚᱱ ᱫᱚᱦᱚ ᱞᱮᱜᱮ ᱵᱤᱴᱤ᱾ ᱟᱫᱚ ᱢᱩᱪᱟᱹᱫ ᱡᱚᱦᱟᱨ ᱞᱮ ᱮᱢᱟ, ᱱᱚᱣᱟ ᱵᱷᱤᱰᱤᱭᱳ ᱦᱚᱸᱞᱮ ᱵᱚᱱᱫᱟ᱾ ᱢᱟ ᱮᱱᱠᱷᱟᱱ ᱥᱟᱱᱟᱢ ᱠᱚ ᱵᱤᱴᱤ ᱯᱟᱥᱴᱟ ᱟᱨ ᱟᱹᱞᱤᱧ ᱯᱟᱥᱴᱟ ᱠᱷᱚᱡ ᱢᱩᱪᱟᱹᱫ ᱨᱮ ᱜᱚᱰ ᱡᱚᱦᱟᱨ᱾